ᱡᱚᱦᱟᱨ ᱜᱮ ᱡᱚᱛᱚ ᱠᱚ, ᱟᱨ ᱛᱮᱦᱮᱧ ᱫᱚ ᱢᱩᱪᱟᱹᱫ ᱵᱞᱚᱜ ᱤᱧ ᱫᱮᱠᱷᱟᱣ ᱟᱯᱮ ᱠᱟᱱᱟ ᱟᱞᱮ ᱟᱹᱛᱩ ᱠᱩᱱᱟᱹᱢᱤ ᱥᱚᱨᱦᱟᱭ ᱨᱮ᱾ ᱛᱚ ᱟᱞᱮ ᱥᱟᱯᱲᱟᱣ ᱮᱱᱟᱞᱮ ᱟᱨ ᱱᱤᱛᱚᱜ ᱟᱞᱮ ᱰᱟᱝᱨᱤ ᱪᱩᱢᱟᱹᱲᱟ ᱞᱮ ᱪᱟᱞᱟᱜ ᱠᱟᱱᱟ᱾ ᱟᱨ ᱱᱩᱠᱩ ᱫᱚ ᱜᱟᱹᱭ ᱫᱟᱬᱟᱱ ᱠᱚᱲᱟ ᱠᱚ ᱛᱟᱦᱮᱸ ᱞᱮᱱᱟ ᱠᱚ᱾ ᱟᱨ ᱤᱧ ᱥᱮ ᱯᱟᱨᱥᱚᱱᱟᱞᱤ ᱠᱷᱩᱱᱴᱟᱹᱣ ᱫᱚ ᱵᱟᱹᱧ ᱠᱩᱥᱤᱭᱟᱜᱼᱟ᱾ ᱤᱧᱟᱹᱜ ᱠᱷᱮᱭᱟᱞ ᱛᱮᱫᱚ ᱚᱱᱟ ᱫᱚ ᱟᱵᱚ ᱩᱱᱠᱩ ᱠᱚᱵᱚ ᱵᱚᱛᱚᱨ ᱦᱚᱪᱚᱭᱮᱫ ᱠᱚᱣᱟ᱾ ᱵᱚᱛᱚᱨ ᱦᱚᱪᱚ ᱛᱷᱚᱲᱤ ᱞᱟᱹᱠᱛᱤ, ᱟᱵᱚ ᱫᱚ ᱩᱱᱠᱩ ᱛᱮᱦᱮᱧ ᱫᱚᱵᱚᱱ ᱪᱩᱢᱟᱹᱲᱟ ᱠᱚᱣᱟ, ᱩᱱᱠᱩ ᱵᱚᱱ ᱵᱚᱸᱜᱟ ᱵᱩᱨᱩ ᱠᱚᱣᱟ᱾ ᱪᱤᱠᱟᱹᱛᱮ ᱠᱤ ᱩᱱᱠᱩᱣᱟᱜ ᱫᱟᱲᱮ ᱛᱮᱜᱮ ᱛᱚ ᱫᱷᱚᱱ ᱵᱚᱱ ᱟᱨᱡᱟᱣ ᱡᱚᱝ ᱠᱟᱱᱟ᱾ ᱛᱚ ᱱᱚᱰᱮ ᱟᱭᱳ ᱟᱨ ᱛᱟᱞᱟ ᱟᱭᱳ ᱠᱤᱱ ᱚᱰᱚᱠ ᱮᱱᱟ ᱟᱨ ᱫᱮᱞᱟ ᱱᱤᱛᱚᱝ ᱫᱚ ᱰᱟᱝᱨᱤ ᱵᱚᱱ ᱪᱩᱢᱟᱹᱲᱟ ᱞᱮᱠᱚ ᱜᱮ᱾ ᱟᱨ ᱱᱩᱜᱼᱩᱭ ᱧᱮᱞᱮ ᱯᱮ ᱠᱩᱱᱟᱹᱢᱤ ᱪᱟᱸᱫᱚ ᱛᱤᱱᱟᱹᱜ ᱱᱟᱯᱟᱭ ᱧᱮᱞᱚᱜ ᱠᱟᱱᱟ, ᱦᱮᱸ ᱪᱮ? ᱟᱨ ᱰᱟᱝᱨᱤ ᱠᱚ ᱪᱩᱢᱟᱹᱲᱟ ᱠᱟᱛᱮᱫ ᱟᱵᱚ ᱫᱚ ᱱᱤᱭᱟᱹ ᱜᱮ ᱱᱮᱦᱚᱨ ᱠᱤ ᱱᱮᱥ ᱡᱟᱦᱟᱸ ᱞᱮᱠᱟ ᱦᱩᱲᱩ ᱯᱮ ᱟᱨᱡᱟᱣ ᱦᱚᱪᱚ ᱟᱠᱟᱫ ᱵᱚᱱᱟ, ᱠᱟᱞᱚᱢ ᱦᱚᱸ ᱚᱱᱠᱟ ᱜᱮ ᱫᱟᱲᱮ ᱛᱟᱦᱮᱱ ᱯᱮ ᱟᱨ ᱦᱩᱲᱩ ᱠᱚ ᱟᱨᱡᱟᱣ ᱦᱚᱪᱚ ᱟᱵᱚᱱ ᱢᱮ᱾ ᱟᱨ ᱡᱟᱦᱟᱸ ᱞᱮᱠᱟ ᱟᱵᱚᱣᱟᱜ ᱱᱤᱭᱟᱹ ᱫᱷᱟᱣ ᱜᱮᱞᱮ ᱟᱠᱟᱱᱟ ᱵᱟᱹᱫᱽ ᱵᱟᱹᱭᱦᱟᱹᱲ ᱨᱮ ᱩᱱᱟᱹᱜ ᱱᱟᱯᱟᱭ, ᱠᱟᱞᱚᱢ ᱦᱚᱸ ᱚᱱᱠᱟ ᱜᱮ ᱛᱟᱵᱚᱱ ᱡᱤᱭᱟᱹᱲ ᱜᱮ ᱛᱟᱦᱮᱱ ᱢᱟ᱾ ᱛᱚ ᱱᱚᱰᱮ ᱤᱧ ᱦᱚᱸ ᱪᱩᱢᱟᱹᱲᱟ ᱟᱬᱜᱚ ᱠᱮᱫ ᱠᱤᱱᱟᱹᱧ ᱟᱨ ᱞᱩᱜᱽᱲᱩ ᱞᱩᱜᱽᱲᱩ ᱫᱚ ᱵᱟᱹᱧ ᱵᱟᱰᱟᱭᱟ᱾ ᱟᱨ ᱧᱮᱞ ᱠᱤᱱ ᱯᱮ ᱰᱟᱝᱨᱤ ᱛᱟᱞᱮ ᱛᱤᱱᱟᱹᱜ ᱪᱮᱦᱨᱟ ᱧᱮᱞᱚᱜ ᱠᱟᱱᱟ᱾ ᱛᱚ ᱱᱮᱥᱟᱜ ᱠᱩᱱᱟᱹᱢᱤ ᱥᱚᱨᱦᱟᱭ ᱫᱚ ᱱᱚᱝᱠᱟ ᱜᱮ ᱛᱟᱞᱮ ᱪᱟᱞᱟᱣᱮᱱᱟ᱾ ᱢᱟ ᱛᱚᱵᱮ ᱡᱚᱦᱟᱨ ᱜᱮ᱾